ᱥᱩᱨ ᱢᱟᱢᱚ ᱚᱲᱟᱜ ᱛᱟᱞᱮ ᱨᱮᱦᱚᱸ ᱵᱟᱞᱮ ᱪᱟᱞᱟᱣ ᱵᱟᱲᱟᱜᱼᱟ᱾ ᱜᱟᱹᱰᱤ ᱵᱷᱟᱲᱟ ᱠᱚ ᱵᱟᱝ ᱦᱩᱭᱩᱜ ᱛᱟᱞᱮᱭᱟ ᱥᱮ, ᱵᱷᱟᱲᱟ ᱫᱚᱢᱮ ᱰᱷᱮᱨ ᱞᱟᱜᱟᱜᱼᱟ, ᱟᱫᱚ ᱯᱩᱭᱥᱟᱹ ᱡᱚᱜᱟᱲ ᱛᱮᱜᱮ ᱟᱹᱰᱤ ᱴᱟᱭᱤᱢ ᱞᱟᱜᱟᱜᱼᱟ᱾ ᱥᱟᱱᱟᱢ ᱠᱚᱜᱮ ᱡᱚᱦᱟᱨ ᱜᱮ᱾ ᱛᱚ ᱛᱮᱦᱮᱧ ᱫᱚ ᱪᱟᱞᱟᱣ ᱦᱩᱭᱩᱜ ᱠᱟᱱᱟ ᱦᱟᱸᱜ ᱠᱟᱨᱟᱢ ᱮᱱᱮᱡ, ᱟᱨ ᱱᱤᱛᱚᱜ ᱯᱩᱨᱟᱹᱯᱩᱨᱤ ᱨᱮᱰᱤ ᱩᱛᱟᱹᱨ ᱦᱩᱭ ᱟᱠᱟᱱᱟ᱾ ᱟᱨ ᱛᱮᱦᱮᱧ ᱫᱚ ᱦᱟᱸᱜ ᱢᱟᱢᱚ ᱚᱲᱟᱜ ᱨᱮ ᱠᱟᱨᱟᱢ ᱠᱚ ᱮᱱᱮᱡᱟᱜ ᱠᱟᱱᱟ ᱦᱟᱸᱜ, ᱚᱸᱰᱮ ᱵᱩᱲᱦᱤ ᱠᱟᱨᱟᱢ ᱦᱩᱭᱩᱜ ᱠᱟᱱᱟ ᱦᱟᱸᱜ᱾ ᱟᱫᱚ ᱱᱤᱛᱚᱜ ᱦᱟᱸᱜ ᱪᱟᱞᱟᱜ ᱞᱟᱹᱜᱤᱫ ᱟᱞᱮ, ᱨᱮᱰᱤ ᱦᱩᱭ ᱠᱟᱱᱟᱞᱮ᱾ ᱟᱨ ᱱᱤᱛᱚᱜ ᱚᱠᱛᱚ ᱫᱚ ᱦᱩᱭᱩᱜ ᱠᱟᱱᱟ ᱛᱟᱨᱟᱥᱤᱧ ᱨᱮᱱᱟᱜ 4 ᱵᱟᱡᱮ ᱜᱮ ᱦᱩᱭᱩᱜ ᱠᱟᱱᱟ ᱦᱟᱸᱜ᱾ ᱟᱨ ᱡᱚᱛᱚ ᱦᱚᱲ ᱜᱮᱞᱮ ᱪᱟᱞᱟᱜ ᱠᱟᱱᱟ, ᱟᱭᱳ ᱪᱟᱞᱟᱜ ᱠᱟᱱᱟᱭ, ᱵᱟᱵᱟ ᱪᱟᱞᱟᱜ ᱠᱟᱱᱟᱭ, ᱵᱟᱹᱦᱩ ᱛᱟᱹᱠᱤᱱ ᱵᱟᱱᱟᱨ ᱵᱟᱹᱦᱩ ᱠᱤᱱ ᱪᱟᱞᱟᱜ ᱠᱟᱱᱟ, ᱵᱤᱴᱤ ᱪᱟᱞᱟᱜ ᱠᱟᱱᱟᱭ, ᱢᱟᱱᱮ ᱡᱚᱛᱚ ᱦᱚᱲ ᱚᱲᱟᱜ ᱦᱚᱲ ᱡᱟᱠ ᱞᱮ ᱪᱟᱞᱟᱜ ᱠᱟᱱᱟ᱾ ᱟᱨ ᱪᱚᱞᱚ ᱛᱚᱵᱮ ᱪᱟᱞᱟᱣ ᱞᱮᱱ ᱜᱮᱵᱚᱱ ᱦᱟᱸᱜ, ᱠᱟᱨᱟᱢ ᱮᱱᱮᱡ ᱪᱮᱫ ᱞᱮᱠᱟ ᱦᱩᱭᱩᱜ ᱠᱟᱱᱟ ᱫᱮᱠᱷᱟᱣ ᱟᱯᱮᱭᱟᱹᱧ ᱦᱟᱸᱜ᱾ ᱪᱚᱞᱚ ᱚᱰᱚᱠ ᱩᱛᱟᱹᱨ ᱞᱮᱱ ᱜᱮᱞᱮ᱾ ᱱᱤᱛᱚᱜ ᱴᱟᱭᱤᱢ ᱠᱚ ᱦᱩᱭᱮᱱ ᱜᱮᱭᱟ, 4ᱴᱟ ᱯᱟᱨᱚᱢ ᱠᱟᱱᱟ, 4ᱴᱟ 5 ᱦᱩᱭᱮᱱᱟ᱾ ᱡᱟᱹᱥᱛᱤ ᱫᱚ ᱵᱟᱭ ᱡᱷᱟᱹᱞᱟ, ᱛᱟᱲᱟᱢ ᱛᱮᱜᱮ ᱞᱮ ᱪᱟᱞᱟᱜ ᱠᱟᱱᱟᱞᱮ᱾ ᱛᱟᱲᱟᱢ ᱛᱮᱜᱮ ᱛᱤᱱᱟᱹᱜ ᱢᱤᱱᱤᱴ ᱞᱟᱜᱟᱜᱼᱟ? 10 ᱢᱤᱱᱤᱴ ᱞᱟᱜᱟᱜᱼᱟ᱾ ᱟᱨ ᱥᱚᱲᱚᱠ ᱞᱮ ᱯᱟᱨᱚᱢ ᱞᱮᱠᱷᱟᱱ ᱜᱮ ᱦᱟᱸᱜ ᱟᱞᱮ ᱫᱚ ᱥᱩᱨ ᱢᱟᱢᱚ ᱚᱲᱟᱜ ᱠᱟᱱ ᱛᱟᱞᱮᱭᱟ ᱦᱟᱸᱜ᱾ ᱠᱩᱲᱤ ᱦᱚᱲᱟᱜ ᱥᱟᱯᱲᱟᱣ ᱫᱚ ᱵᱟᱭ ᱪᱟᱵᱟᱜ ᱜᱮᱭᱟ, ᱢᱟᱱᱮ ᱥᱟᱯᱲᱟᱣ ᱦᱩᱭ ᱠᱚᱜ ᱨᱮᱦᱚᱸ ᱠᱚ ᱚᱰᱚᱠ ᱵᱤᱫᱟᱹᱞ ᱦᱚᱸᱠᱚ ᱥᱟᱯᱲᱟᱜ ᱜᱮᱭᱟ ᱠᱚ᱾ ᱟᱭᱳ ᱫᱚ ᱟᱹᱣᱨᱤ ᱥᱟᱯᱲᱟᱣ ᱦᱩᱭᱩᱜ ᱜᱮᱭᱟ, ᱱᱚᱜᱼᱚᱭ ᱵᱟᱹᱦᱩ ᱥᱟᱹᱲᱤ ᱵᱟᱸᱫᱮ ᱠᱟᱭ ᱠᱟᱱᱟ ᱱᱤᱛᱚᱜ᱾ ᱟᱡ ᱜᱮ ᱮᱱᱟᱝ ᱠᱷᱚᱱᱮ ᱞᱚᱜᱚᱱᱮᱫ ᱞᱮᱭᱟ ᱟᱨ ᱟᱡ ᱜᱮ ᱱᱤᱛᱚᱜ ᱛᱟᱭᱚᱢ ᱟᱠᱟᱱᱟ᱾ ᱟᱞᱮ ᱞᱮ ᱥᱟᱯᱲᱟᱣ ᱦᱩᱭᱮᱱᱟ ᱟᱨ ᱟᱡ ᱫᱚ ᱟᱹᱣᱨᱤ ᱥᱟᱯᱲᱟᱜ ᱜᱮᱭᱟ᱾ ᱚᱠᱟᱛᱮ ᱪᱟᱞᱟᱜ ᱞᱟᱹᱜᱤᱫ ᱮᱢ? ᱢᱟᱢᱚ ᱛᱮ᱾ ᱯᱷᱟᱥᱴ ᱵᱟᱨ ᱮ ᱪᱟᱞᱟᱜ ᱠᱟᱱᱟ ᱢᱟᱢᱚ ᱛᱮ᱾ ᱛᱮᱦᱮᱧ ᱢᱟᱢᱚ ᱚᱲᱟᱜ ᱛᱮ ᱯᱷᱟᱥᱴ ᱵᱟᱨ ᱮ ᱪᱟᱞᱟᱜ ᱠᱟᱱᱟ᱾ ᱟᱡ ᱵᱟᱵᱟ ᱦᱟᱜ ᱢᱟᱢᱚ ᱚᱲᱟᱜ ᱮ ᱪᱟᱞᱟᱜ ᱠᱟᱱᱟ᱾ ᱟᱡ ᱵᱟᱵᱟ ᱦᱟᱜ ᱢᱟᱢᱚ ᱚᱲᱟᱜ ᱮ ᱪᱟᱞᱟᱜ ᱠᱟᱱᱟ᱾ ᱵᱮᱥ ᱧᱮᱞᱚᱜ ᱠᱟᱱᱟ᱾ ᱯᱨᱚᱛᱷᱚᱢ ᱵᱟᱨ ᱮ ᱪᱟᱞᱟᱜ ᱠᱟᱱᱟ ᱛᱮᱦᱮᱧ ᱩᱛᱟᱹᱨ ᱦᱟᱸᱜ, ᱛᱤᱥ ᱦᱚᱸ ᱵᱟᱭ ᱪᱟᱞᱟᱣ ᱠᱟᱱᱟ᱾ ᱟᱡ ᱫᱤᱫᱤ ᱪᱟᱞᱟᱜ᱾ ᱯᱩᱨᱟᱹ ᱡᱚᱛᱚ ᱦᱚᱲ ᱨᱮᱰᱤ ᱩᱛᱟᱹᱨ ᱱᱟᱞᱮ, ᱱᱤᱛᱚᱜ ᱫᱚ ᱚᱰᱚᱠ ᱩᱛᱟᱹᱨ ᱠᱟᱱᱟᱞᱮ ᱦᱟᱸᱜ᱾ ᱛᱮᱦᱮᱧ ᱫᱚ ᱵᱟᱥᱟᱜ ᱟᱞᱮ᱾ ᱱᱚᱰᱮ ᱥᱩᱨ ᱢᱟᱢᱚ ᱚᱲᱟᱜ ᱛᱟᱞᱮ ᱨᱮᱦᱚᱸ ᱵᱟᱞᱮ ᱪᱟᱞᱟᱣ ᱵᱟᱲᱟᱜᱼᱟ᱾ ᱱᱚᱜᱼᱚᱭ ᱡᱟᱦᱟᱸ ᱛᱤᱥ ᱠᱚᱨᱮ ᱢᱤᱫ ᱥᱮᱨᱢᱟ ᱨᱮ ᱢᱤᱫ ᱫᱷᱟᱣ ᱜᱟᱱ ᱞᱮ ᱪᱟᱞᱟᱜᱼᱟ ᱱᱚᱰᱮ᱾ ᱵᱟᱦᱟ ᱨᱮᱜᱮ ᱥᱚᱲᱚᱠ ᱮᱢ ᱯᱟᱨᱚᱢ ᱞᱮᱠᱷᱟᱱ ᱜᱮ ᱢᱟᱢᱚ ᱚᱲᱟᱜ ᱥᱮᱴᱮᱨᱚᱜ ᱛᱟᱞᱮᱭᱟ᱾ ᱟᱫᱚ ᱟᱹᱰᱤ ᱡᱟᱦᱟᱸ ᱛᱤᱥ ᱠᱚᱨᱮ ᱞᱮ ᱪᱟᱞᱟᱣ ᱵᱟᱲᱟᱜᱼᱟ᱾ ᱵᱟᱦᱟ ᱨᱮᱞᱮ ᱪᱟᱞᱟᱜᱼᱟ, ᱥᱚᱨᱦᱟᱭ ᱨᱮᱞᱮ ᱪᱟᱞᱟᱜᱼᱟ, ᱡᱟᱦᱟᱱᱟᱜ ᱯᱟᱨᱟᱵᱽ ᱠᱚᱨᱮ ᱜᱮᱞᱮ ᱪᱟᱞᱟᱜᱼᱟ ᱥᱩᱨ ᱢᱟᱢᱚ ᱚᱲᱟᱜ ᱨᱮ᱾ ᱟᱨ ᱵᱮᱴᱟ ᱫᱚ ᱯᱩᱨᱟᱹ ᱠᱩᱥᱤ ᱨᱮ ᱢᱮᱱᱟᱭᱟ᱾ ᱪᱚ, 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 ᱟᱹᱭᱩᱵᱚᱜ ᱠᱟᱱᱟ᱾ ᱪᱚᱞᱚ ᱵᱚᱱ᱾ ᱟᱫᱚ ᱜᱟᱹᱰᱤ ᱵᱷᱟᱲᱟ ᱠᱚ ᱵᱟᱝ ᱦᱩᱭᱩᱜ ᱛᱟᱞᱮᱭᱟ ᱥᱮ, ᱚᱱᱟ ᱠᱷᱟᱹᱛᱤᱨ ᱵᱟᱞᱮ ᱪᱟᱞᱟᱜᱼᱟ᱾ ᱫᱚᱢᱮ ᱵᱷᱟᱲᱟ ᱞᱟᱜᱟᱜᱼᱟ ᱮᱴᱟ᱾ ᱵᱷᱟᱲᱟ ᱫᱚᱢᱮ ᱰᱷᱮᱨ ᱞᱟᱜᱟᱜᱼᱟ, ᱟᱫᱚ ᱯᱩᱭᱥᱟᱹ ᱡᱚᱜᱟᱲ ᱛᱮᱜᱮ ᱟᱹᱰᱤ ᱴᱟᱭᱤᱢ ᱞᱟᱜᱟᱣ ᱜᱚᱫᱚᱜᱼᱟ᱾ ᱵᱟᱹᱜᱤᱭᱟᱹ ᱠᱟᱱᱟ ᱵᱟᱵᱟ, ᱵᱟᱵᱟ ᱵᱟᱹᱜᱤᱭᱟᱹ ᱠᱟᱱᱟ᱾ ᱧᱮᱞᱚᱜ ᱠᱟᱹᱱᱟᱹᱧ ᱥᱮ ᱵᱟᱝ? ᱦᱟᱱᱮ ᱵᱟᱵᱟᱭ ᱦᱚᱦᱚᱣᱟᱢ ᱠᱟᱱ ᱫᱚ᱾ ᱦᱟᱹᱱᱤ ᱵᱟᱵᱟ ᱵᱟᱭ ᱵᱟᱭ, ᱦᱟᱹᱱᱤ ᱵᱟᱵᱟ ᱵᱟᱭ ᱵᱟᱭ᱾ ᱦᱟᱹᱱᱤ ᱦᱟᱱᱮ ᱱᱚᱛᱮ ᱠᱚᱭᱚᱜ ᱢᱮ᱾ ᱦᱟᱱᱛᱮ, ᱦᱟᱱᱛᱮ, ᱵᱟᱭ ᱵᱟᱭ ᱢᱮ, ᱵᱟᱭ ᱵᱟᱭ᱾ ᱛᱚ ᱟᱬᱜᱟᱛ ᱨᱮ ᱚᱰᱚᱠ ᱞᱮ ᱞᱟᱹᱭ ᱞᱮᱜᱼᱟ᱾ ᱛᱚ ᱵᱮᱲᱟ ᱠᱚ ᱰᱩᱵᱩᱡ ᱜᱚᱫᱚᱜ ᱞᱟᱹᱜᱤᱫ ᱟᱨ ᱠᱟᱹᱡ ᱠᱷᱟᱱ ᱜᱮ᱾ ᱩᱱᱤ ᱫᱚ ᱴᱷᱤᱠᱟᱹ ᱵᱟᱭ ᱴᱷᱤᱠᱟᱹ ᱡᱚᱝ ᱠᱟᱱᱟ, ᱞᱟᱹᱭ, "ᱚᱠᱟ ᱛᱮᱠᱚ ᱤᱫᱤᱧ ᱠᱟᱱᱟ ᱦᱚᱞᱟ ᱛᱮᱦᱮᱧ ᱫᱚ?" ᱜᱟᱹᱰᱤ ᱠᱚ ᱠᱚᱭᱚᱜ ᱵᱟᱲᱟᱭᱮᱫᱼᱟ ᱦᱟᱱᱮ ᱦᱟᱱᱛᱮ᱾ ᱱᱚᱰᱮ ᱞᱟᱹᱰᱩ ᱞᱮ ᱦᱟᱛᱟᱣ ᱛᱚᱨᱟᱭ ᱞᱟᱹᱜᱤᱫ᱾ ᱱᱚᱰᱮ ᱫᱚᱠᱟᱱ ᱢᱮᱱᱟᱜᱼᱟ, ᱵᱤᱴᱤ ᱵᱚᱞᱚ ᱟᱠᱟᱱᱟ ᱦᱟᱯᱮ᱾ ᱵᱮᱴᱟ ᱦᱟᱸᱜ ᱯᱨᱚᱛᱷᱚᱢ ᱵᱟᱨ ᱞᱮ ᱤᱫᱤᱭᱮ ᱠᱟᱱᱟ ᱛᱚ, ᱟᱫᱚ ᱡᱟᱦᱟᱱᱟᱜ ᱜᱮ ᱞᱟᱹᱰᱩ ᱞᱮ ᱤᱫᱤ ᱛᱚᱨᱟᱭᱟ᱾ ᱟᱫᱚ ᱱᱚᱰᱮ ᱢᱟ ᱞᱟᱹᱰᱩ ᱠᱚᱢᱟ ᱵᱟᱭ ᱧᱟᱢᱚᱜᱼᱟ, ᱵᱤᱥᱠᱩᱴ ᱠᱚᱜᱮ ᱧᱟᱢᱚᱜᱼᱟ᱾ ᱟᱫᱚ ᱵᱤᱥᱠᱩᱴ ᱠᱚ ᱨᱮᱦᱚᱸ ᱡᱟᱦᱟᱱᱟᱜ ᱜᱮᱞᱮ ᱤᱫᱤ ᱛᱚᱨᱟᱭᱟ, ᱵᱟᱠᱷᱟᱱ ᱵᱮᱴᱟ ᱠᱚ ᱞᱟᱡ ᱠᱚ ᱨᱮᱠᱚ ᱥᱚᱵᱚᱜ ᱮᱭᱟ᱾ ᱞᱟᱡ ᱨᱮᱠᱚ ᱥᱚᱵᱚᱜ ᱢᱮᱭᱟ ᱟᱢ ᱫᱚ᱾ ᱪᱮᱫᱟᱜ ᱵᱟᱝ, ᱫᱚᱨᱠᱟᱨ ᱜᱮ, ᱯᱨᱚᱛᱷᱚᱢ ᱵᱟᱨ ᱮ ᱪᱟᱞᱟᱜ ᱠᱟᱱᱟ ᱥᱮ ᱵᱮᱴᱟ, ᱟᱫᱚ ᱡᱟᱦᱟᱱᱟᱜ ᱜᱮ ᱤᱫᱤ ᱛᱚᱨᱟ ᱞᱟᱹᱠᱛᱤ, ᱵᱟᱠᱷᱟᱱ ᱢᱟᱢᱚ ᱵᱩᱲᱦᱤ ᱢᱟᱢᱚ ᱦᱟᱲᱟᱢ ᱠᱤᱱ ᱢᱮᱱᱟᱜ ᱠᱤᱱᱟ, ᱵᱟᱠᱷᱟᱱ ᱞᱟᱡ ᱨᱮᱠᱤᱱ ᱥᱚᱵᱚᱜ ᱮᱭᱟ᱾ ᱵᱮᱴᱟ, ᱩᱭᱦᱟᱹᱨ ᱠᱟᱜ ᱢᱮ᱾ 5 ᱢᱤᱱᱤᱴ ᱜᱟᱱ ᱞᱮ ᱛᱤᱸᱜᱩᱭᱮᱱᱟ ᱱᱚᱰᱮ᱾ ᱦᱟᱱᱮ ᱞᱟᱭᱤᱱ ᱠᱟᱱ ᱜᱮᱭᱟ ᱟᱹᱰᱤ᱾ ᱟᱨᱚ ᱦᱟᱱᱮ ᱦᱤᱡᱩᱜ ᱠᱟᱱ ᱜᱮᱭᱟ᱾ ᱯᱩᱨᱟᱹ ᱟᱹᱰᱤ ᱥᱯᱤᱰ ᱜᱟᱹᱰᱤ ᱠᱚ ᱪᱟᱹᱞᱩᱭᱮᱫᱼᱟ᱾ ᱞᱮᱴᱚ ᱡᱚᱢ ᱦᱩᱭᱩᱜ ᱠᱟᱱᱟ ᱱᱤᱛᱚᱜ ᱫᱚ᱾ ᱮᱱᱮᱡ ᱧᱮᱞ ᱠᱷᱚᱱᱟᱜ ᱱᱤᱛᱚᱜ ᱜᱮ ᱦᱮᱡ ᱮᱱᱟᱞᱮ ᱟᱨ ᱱᱚᱜᱼᱚᱭ ᱵᱮᱴᱟ ᱫᱚ ᱱᱚᱜᱼᱚᱭ ᱯᱩᱨᱟᱹ ᱡᱟᱹᱯᱤᱫ ᱠᱮᱜᱼᱟ, ᱵᱚᱛᱚᱨ ᱮᱱᱟᱭ ᱥᱮ? ᱵᱩᱞᱩᱝ ᱵᱟᱭ ᱫᱟᱜ᱾ ᱥᱤᱵᱤᱞ ᱫᱚ ᱥᱤᱵᱤᱞ, ᱵᱩᱞᱩᱝ ᱵᱟᱭ ᱫᱟᱜ᱾ ᱟᱢ ᱢᱟ ᱠᱚᱢ ᱵᱩᱞᱩᱝ ᱮᱢ ᱡᱚᱢ ᱮᱱᱠᱷᱟᱱ᱾ ᱟᱢ ᱢᱟ ᱠᱚᱢ ᱵᱩᱞᱩᱝ ᱮᱢ ᱡᱚᱢ᱾ ᱟᱨ ᱠᱚᱢ ᱮᱢ ᱡᱚᱢᱟ, ᱪᱤᱠᱟᱹᱛᱮ ᱵᱟᱭ ᱛᱟᱭ ᱢᱮᱭᱟ? ᱪᱮᱫ? ᱵᱟᱢ ᱡᱚᱢᱟ? ᱤᱧ ᱫᱚ ᱱᱤᱛᱚᱜ ᱫᱚ ᱡᱟᱹᱯᱤᱫ ᱥᱟᱱᱟᱧ ᱠᱟᱱᱟ, ᱫᱟᱠᱟ ᱠᱚᱢᱟ ᱡᱚᱢ ᱦᱩᱭᱱᱟ ᱟᱨ ᱡᱟᱹᱯᱤᱫ ᱦᱩᱭᱩᱜᱼᱟ᱾ ᱤᱧ ᱫᱚ ᱮᱱᱮᱡ ᱠᱚᱫᱚ ᱵᱟᱹᱧ ᱪᱟᱞᱟᱜᱼᱟ ᱱᱤᱛᱚᱜ ᱫᱚ᱾ ᱮᱱᱟᱱ ᱫᱚᱧ ᱢᱚᱱᱮᱭᱮᱫ ᱛᱟᱦᱮᱱᱟ ᱮᱱᱮᱡ ᱧᱮᱞ ᱪᱟᱞᱟᱜ ᱦᱩᱭᱩᱜᱼᱟ, ᱟᱫᱚ ᱵᱟᱹᱧ ᱪᱟᱞᱟᱜᱼᱟ, ᱡᱟᱹᱯᱤᱫ ᱟᱹᱧ᱾ ᱪᱟᱞᱟᱣ ᱞᱮᱱᱟ, ᱱᱤᱛᱚᱜ ᱜᱤᱧ ᱪᱟᱞᱟᱣ ᱞᱮᱱᱟ, ᱢᱤᱫ ᱜᱷᱟᱹᱲᱤᱡ ᱠᱷᱟᱹᱞᱤᱧ ᱫᱟᱬᱟ ᱵᱟᱲᱟ ᱦᱮᱡ ᱮᱱᱟ ᱟᱨᱤᱧ ᱨᱩᱣᱟᱹᱲ ᱮᱱᱟ᱾ ᱟᱨ ᱱᱤᱛᱚᱜ ᱫᱚ ᱫᱚᱥᱨᱟ ᱫᱚ ᱵᱟᱹᱧ ᱪᱟᱞᱟᱜᱼᱟ, ᱡᱟᱹᱯᱤᱫ ᱦᱩᱭᱩᱜᱼᱟ᱾ ᱵᱤᱴᱤ ᱢᱟ ᱡᱟᱹᱯᱤᱫ ᱠᱮᱜᱼᱟ ᱦᱟᱹᱱᱤ ᱚᱱᱛᱮ ᱨᱮ᱾ ᱵᱮᱴᱟ ᱯᱩᱨᱟᱹ ᱢᱟᱥᱛᱤ ᱨᱮ ᱢᱮᱱᱟᱭᱟ, ᱢᱟᱥᱛᱤ ᱨᱮ ᱢᱮᱱᱟᱭᱟ, ᱦᱮᱸ ᱥᱮ? ᱛᱚ, ᱥᱟᱹᱜᱩᱱ ᱥᱮᱛᱟᱜ ᱥᱟᱱᱟᱢ ᱠᱚᱜᱮ᱾ ᱛᱚ, ᱛᱮᱦᱮᱧ ᱠᱟᱱᱟ ᱫᱚᱥᱟᱨ ᱫᱤᱱ ᱟᱨ ᱱᱤᱛᱚᱜ ᱥᱮᱛᱟᱜ ᱨᱮᱱᱟᱜ ᱚᱠᱛᱚ ᱠᱟᱱᱟ᱾ ᱛᱚ, ᱱᱤᱛᱚᱜ ᱫᱚ ᱫᱟᱹᱛᱟᱹᱱᱤ ᱯᱷᱨᱮᱥ ᱵᱟᱲᱟ ᱠᱚᱫᱚ ᱦᱩᱭ ᱠᱟᱱᱟ ᱟᱨ ᱱᱤᱛᱚᱜ ᱱᱚᱜᱼᱚᱭ ᱜᱩᱲ ᱯᱤᱴᱷᱟᱹ ᱡᱚᱢ ᱦᱩᱭᱩᱜ ᱠᱟᱱᱟ ᱥᱮᱛᱟᱜ ᱨᱮ ᱦᱟᱸᱜ᱾ ᱟᱨ ᱱᱚᱜᱼᱚᱭ ᱪᱟ ᱥᱟᱞᱟᱜ᱾ ᱦᱮᱸ᱾ ᱪᱮᱫ ᱞᱮᱠᱟ ᱨᱟᱹᱥᱠᱟᱹᱜ ᱠᱟᱱᱟ᱾ ᱪᱮᱫ ᱨᱮᱱᱟᱜ ᱩᱱᱟᱹᱜ ᱞᱟᱸᱫᱟ? ᱛᱮᱦᱮᱧ ᱫᱚ ᱚᱲᱟᱜ ᱥᱮᱱ ᱞᱮ ᱨᱩᱣᱟᱹᱲᱟ᱾ ᱛᱚ ᱛᱤᱨᱮ ᱞᱮ ᱨᱩᱣᱟᱹᱲ ᱠᱟᱱᱟ, ᱪᱮᱫ ᱞᱮᱠᱟᱜ ᱠᱟᱱᱟ, ᱫᱟᱠᱟ ᱠᱚ ᱡᱚᱢ ᱵᱟᱲᱟ ᱠᱟᱛᱮ ᱯᱟᱞᱮ ᱛᱤᱨᱮ ᱵᱚᱱ ᱨᱩᱣᱟᱹᱲ ᱛᱮ ᱚᱲᱟᱜ? ᱧᱮᱞ ᱜᱮ ᱦᱟᱸᱜ ᱯᱟᱞᱮ ᱫᱟᱠᱟ ᱠᱚ ᱡᱚᱢ ᱵᱟᱲᱟ ᱠᱟᱛᱮ ᱜᱮ ᱦᱟᱸᱜ ᱞᱮ ᱨᱩᱣᱟᱹᱲ ᱠᱷᱟᱱ᱾ ᱟᱢ ᱦᱩᱭ ᱠᱮᱜᱼᱟᱢ ᱵᱤᱴᱤ? ᱛᱚ ᱯᱷᱟᱭᱱᱟᱞᱤ ᱟᱞᱮ ᱚᱲᱟᱜ ᱛᱮᱞᱮ ᱦᱮᱡ ᱮᱱᱟ ᱟᱨ ᱱᱚᱜᱼᱚᱭ ᱱᱤᱛᱚᱜ ᱜᱮᱞᱮ ᱥᱮᱴᱮᱨ ᱟᱠᱟᱱᱟ᱾ ᱛᱚ ᱱᱤᱛᱚᱜ ᱫᱚ ᱚᱠᱛᱚ ᱦᱩᱭᱩᱜ ᱠᱟᱱᱟ ᱟᱹᱭᱩᱵ ᱵᱮᱲᱟ ᱨᱮᱱᱟᱜ 6:30 ᱵᱟᱡᱮ᱾ ᱟᱨ ᱱᱚᱜᱼᱚᱭ ᱱᱤᱛ ᱩᱛᱟᱹᱨ ᱜᱮᱞᱮ ᱥᱮᱴᱮᱨ ᱟᱠᱟᱱᱟ ᱦᱟᱸᱜ᱾ ᱟᱨ ᱰᱮᱨᱤ ᱜᱚᱫ ᱮᱱ ᱜᱮᱭᱟ, ᱮᱱᱟᱝ ᱵᱮᱲᱟ ᱵᱮᱲᱤ ᱞᱮ ᱦᱤᱡᱩᱜ ᱞᱮ ᱢᱚᱱᱮ ᱞᱮᱜᱼᱟ᱾ ᱟᱫᱚ ᱢᱚᱱᱮᱭᱮᱫᱼᱟ ᱞᱮ ᱥᱩᱨ ᱜᱮᱫᱚ, ᱥᱮᱴᱮᱨ ᱜᱚᱫᱚᱜ ᱟᱵᱚᱱ ᱥᱚᱸᱜᱮ ᱜᱮ ᱦᱟᱸᱜ᱾ ᱟᱫᱚ ᱥᱮᱴᱮᱨ ᱮᱱᱟᱞᱮ ᱱᱚᱜᱼᱚᱭ ᱱᱤᱛᱚᱜ ᱜᱮ᱾ ᱟᱨ ᱴᱷᱤᱠ ᱜᱮᱭᱟ ᱛᱚᱵᱮ, ᱱᱚᱣᱟᱴᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱟᱨᱚ ᱵᱚᱱ ᱧᱟᱯᱟᱢᱟ᱾ ᱫᱚᱥᱟᱨ ᱵᱞᱚᱜ ᱨᱮ᱾ ᱵᱟᱭ ᱵᱟᱭ, ᱡᱚᱦᱟᱨ ᱜᱮ᱾